ᱫᱮᱠᱷᱤ᱾ ᱳ ᱵᱟᱵᱟ, ᱩᱱᱤ ᱫᱚ ᱚᱠᱚᱭ ᱠᱟᱱᱟᱭ? ᱠᱚᱭᱚᱜᱟᱭ, ᱥᱳᱱᱟ ᱵᱮᱴᱟ ᱫᱚ ᱠᱚᱭᱚᱜᱟᱭ᱾ ᱵᱤᱴᱤ ᱟᱹᱰᱤ ᱪᱚᱨᱚᱠ᱾ ᱦᱮᱞᱳ, ᱥᱟᱱᱟᱢ ᱠᱚᱜᱮ ᱡᱚᱦᱟᱨ ᱟᱨ ᱥᱟᱹᱜᱩᱱ ᱟᱛᱟᱝ ᱫᱟᱨᱟᱢ ᱟᱹᱞᱤᱧᱟᱜ ᱪᱮᱱᱮᱞ ᱛᱮ᱾ ᱛᱮᱦᱮᱧ ᱱᱟᱣᱟ ᱢᱤᱫᱴᱟᱝ ᱫᱤᱱ ᱨᱮ ᱱᱟᱣᱟ ᱢᱤᱫᱴᱟᱝ ᱵᱷᱤᱰᱤᱭᱳ ᱮᱛᱚᱦᱚᱵ ᱠᱮᱫ ᱞᱤᱧ᱾ ᱢᱮᱱᱠᱷᱟᱱ ᱛᱮᱦᱮᱧ ᱫᱚ ᱥᱮᱛᱟᱜ ᱵᱮᱲᱟ ᱠᱷᱚᱱ ᱫᱚ ᱵᱟᱝᱟ, ᱛᱮᱦᱮᱧ ᱫᱚ ᱛᱟᱨᱟᱥᱤᱧ ᱵᱮᱲᱟ ᱠᱷᱚᱱ᱾ ᱟᱨ ᱛᱷᱟᱢᱵᱱᱮᱞ ᱟᱨ ᱴᱟᱭᱴᱮᱞ ᱧᱮᱞ ᱠᱟᱛᱮ ᱢᱟ ᱵᱩᱡᱷᱟᱹᱣ ᱫᱟᱲᱮ ᱠᱟᱜ ᱯᱮ, ᱚᱲᱟᱜ ᱨᱮ ᱟᱹᱰᱤ ᱜᱟᱱ ᱯᱮᱲᱟ ᱠᱚ ᱦᱮᱡ ᱠᱟᱱᱟ ᱠᱚ᱾ ᱛᱚ ᱦᱳᱭ, ᱱᱤᱛᱚᱜ ᱛᱟᱨᱟᱥᱤᱧ ᱵᱮᱲᱟ ᱟᱨ ᱤᱧ ᱵᱳᱱ ᱦᱮᱡ ᱠᱟᱱᱟᱭ, ᱩᱱᱤ ᱫᱚ ᱥᱮᱛᱟᱜ ᱵᱮᱲᱟ ᱦᱮᱡ ᱠᱟᱱᱟᱭ, ᱢᱮᱱᱠᱷᱟᱱ ᱚᱱᱟ ᱴᱟᱭᱤᱢ ᱨᱮ ᱵᱷᱤᱰᱤᱭᱳ ᱫᱚ ᱵᱟᱹᱞᱤᱧ ᱵᱮᱱᱟᱣ ᱫᱟᱲᱮ ᱠᱟᱜ ᱞᱤᱧ᱾ ᱟᱨ ᱱᱤᱛᱚᱜ ᱫᱚ ᱢᱟ ᱛᱟᱹᱠᱤᱱ ᱦᱤᱡᱩᱜ ᱠᱟᱱᱟ ᱠᱤᱱ ᱱᱟᱦᱟᱜ, ᱢᱟ ᱟᱨ ᱵᱷᱟᱭ᱾ ᱛᱚ ᱚᱱᱟ ᱠᱷᱟᱹᱛᱤᱨ ᱛᱮ ᱠᱟᱹᱴᱤᱡ ᱪᱚᱸᱫᱟ ᱵᱟᱥᱟᱝ ᱠᱚ ᱢᱮᱱᱟᱜ ᱛᱤᱧ ᱠᱟᱱᱟ᱾ ᱱᱤᱛᱚᱜ ᱠᱟᱹᱴᱤᱡ ᱵᱟᱹᱵᱩ ᱢᱮᱛᱟ ᱠᱟᱫᱤᱧᱟ ᱢᱮᱜᱤ ᱠᱚ ᱵᱮᱱᱟᱣ ᱞᱟᱹᱜᱤᱫ, ᱟᱨ ᱤᱧ ᱦᱚᱸ ᱥᱟᱡ ᱥᱟᱯᱲᱟᱣ ᱠᱟᱛᱮ ᱨᱮᱰᱤ, ᱠᱟᱹᱴᱤᱡ ᱪᱩᱞᱩᱝ ᱪᱟᱞᱟᱜ ᱤᱧ ᱵᱟᱦᱟᱨ ᱥᱮᱱ, ᱠᱟᱨᱚᱱ ᱠᱟᱹᱴᱤᱡ ᱪᱩᱞᱩᱝ ᱢᱮᱦᱮᱱᱫᱤ ᱵᱮᱱᱟᱣ ᱤᱧ᱾ ᱛᱚ ᱚᱱᱟ ᱠᱷᱟᱹᱛᱤᱨ ᱜᱮ ᱨᱮᱰᱤ ᱠᱟᱹᱱᱟᱹᱧ ᱱᱟᱦᱟᱜ, ᱪᱟᱞᱟᱜ ᱠᱟᱹᱱᱟᱹᱧ᱾ ᱟᱨ ᱱᱚᱱᱛᱮ ᱨᱮ ᱱᱚᱜᱼᱚᱭ ᱞᱟᱛᱟᱨ ᱩᱱᱤ ᱛᱚᱠᱷᱚᱱ ᱛᱤᱸᱜᱩ ᱠᱟᱛᱮ ᱠᱚᱭᱚᱜ ᱟᱠᱟᱫᱤᱧᱟ᱾ ᱦᱮᱸ? ᱞᱟᱛᱟᱨ ᱩᱱᱤ ᱛᱤᱸᱜᱩ ᱠᱟᱛᱮ ᱠᱚᱭᱚᱜ ᱟᱠᱟᱫᱤᱧᱟ᱾ ᱢᱮᱜᱤ ᱟᱹᱜᱩ ᱠᱮᱜᱼᱟᱢ? ᱦᱳᱭ᱾ ᱢᱟᱢᱟ, ᱢᱟᱢᱟ, ᱫᱮᱠᱷᱤ᱾ ᱳ ᱵᱟᱵᱟ, ᱩᱱᱤ ᱫᱚ ᱚᱠᱚᱭ ᱠᱟᱱᱟᱭ? ᱠᱚᱭᱚᱜᱟᱭ, ᱥᱳᱱᱟ ᱵᱮᱴᱟ ᱫᱚ ᱠᱚᱭᱚᱜᱟᱭ᱾ ᱵᱤᱴᱤ ᱟᱹᱰᱤ ᱪᱚᱨᱚᱠ ᱠᱷᱮᱞ ᱧᱟᱢ ᱟᱠᱟᱫᱟᱭ ᱱᱟ, ᱠᱷᱮᱞ ᱥᱟᱛᱷᱤ᱾ ᱛᱚ ᱱᱚᱜᱼᱚᱭ ᱵᱤᱴᱤ ᱱᱚᱰᱮ ᱠᱟᱹᱢᱤ ᱪᱷᱩᱴᱟᱹᱣ ᱠᱟᱱᱟᱭ, ᱟᱨ ᱱᱚᱱᱛᱮ ᱨᱮ ᱵᱤᱴᱤ ᱢᱟ ᱡᱟᱹᱯᱤᱫ ᱦᱚᱸ ᱵᱟᱭ ᱡᱟᱹᱯᱤᱫ ᱦᱚᱪᱚᱭ ᱠᱟᱱᱟᱭ ᱱᱟ᱾ ᱩᱱᱤ ᱢᱚᱱᱮᱜᱼᱟ ᱚᱱᱟ ᱛᱤᱨᱮ ᱱᱚᱝᱠᱟ ᱥᱟᱵᱟᱭ ᱟᱨ ᱱᱚᱝᱠᱟ ᱡᱚᱢ ᱜᱚᱫ ᱠᱟᱜᱼᱟᱭ᱾ ᱩᱱᱤ ᱚᱱᱠᱟ ᱜᱮ ᱢᱚᱱᱮᱜᱼᱟᱭ, ᱛᱟᱭ ᱛᱚ? ᱠᱚᱭᱚᱜᱟᱭ᱾ ᱚ, ᱥᱳᱱᱟ ᱵᱮᱴᱟ, ᱥᱳᱱᱟ ᱵᱮᱴᱟ, ᱴᱷᱤᱠ ᱜᱮᱭᱟ, ᱟᱹᱵᱤᱱ ᱠᱟᱹᱴᱤᱡ ᱨᱮᱥᱴ ᱠᱚ ᱦᱟᱛᱟᱣ ᱦᱟᱛᱟᱲ ᱵᱤᱱ᱾ ᱴᱷᱤᱠ ᱜᱮᱭᱟ᱾ ᱟᱨᱚ ᱦᱤᱡᱩᱜ ᱠᱟᱱᱟᱭ ᱱᱟ, ᱱᱩᱭ ᱟᱡ ᱵᱩᱰᱷᱤ ᱦᱤᱡᱩᱜ ᱠᱟᱱᱟᱭ ᱱᱟ, ᱢᱟᱢᱩ ᱦᱤᱡᱩᱜ ᱠᱟᱱᱟᱭ ᱱᱟ᱾ ᱟᱨ ᱟᱹᱞᱤᱧ ᱦᱚᱸ ᱠᱟᱹᱴᱤᱡ ᱢᱟᱨᱠᱮᱴ ᱥᱮᱱ ᱥᱮᱱᱚᱜ ᱟᱹᱞᱤᱧ, ᱢᱟᱨᱠᱮᱴ ᱠᱷᱚᱱ ᱦᱮᱡ ᱞᱮᱜᱮ ᱞᱤᱧ᱾ ᱦᱮᱸ, ᱛᱟᱨᱯᱚᱨ ᱠᱷᱮᱞᱟᱵᱚᱱ, ᱦᱮᱸ? ᱟᱨ ᱩᱱᱤ ᱯᱟᱲᱦᱟᱜ ᱠᱟᱱᱟᱭ᱾ ᱪᱚᱞᱚ, ᱟᱢ ᱦᱚᱸ ᱨᱮᱰᱤ ᱢᱮ, ᱦᱮᱸ? ᱛᱚ ᱦᱮᱱᱟᱝ ᱠᱷᱚᱱ ᱮᱛᱚ ᱜᱮ ᱵᱮᱥᱛᱚ ᱛᱟᱦᱮᱸ ᱞᱮᱱᱟᱹᱧ ᱡᱮ ᱢᱟ ᱦᱮᱡ ᱠᱟᱱᱟ, ᱫᱮᱠᱷᱟᱣ ᱵᱟᱝ ᱫᱟᱲᱮ ᱠᱟᱹᱧ᱾ ᱫᱮᱠᱷᱟᱣ ᱵᱟᱭ ᱫᱟᱲᱮ ᱠᱟᱹᱧ᱾ ᱟᱨ ᱦᱮᱡ ᱥᱟᱶ ᱛᱟᱨᱟ ᱜᱮ ᱱᱚᱜᱼᱚᱭ ᱫᱟᱠᱟ ᱚᱲᱟᱜ ᱨᱮᱠᱚ ᱠᱷᱟᱹᱲ ᱠᱟᱹᱫᱤᱧᱟ ᱠᱚ᱾ ᱥᱚᱨᱤ᱾ ᱟᱨᱮ, ᱟᱭᱳ, ᱟᱯᱮ ᱢᱟ ᱵᱟᱰᱟᱭ ᱜᱮᱭᱟ ᱯᱮ ᱦᱮᱡ ᱨᱮᱱᱟᱜ ᱨᱤᱡᱮᱱ᱾ ᱮᱠᱪᱩᱭᱮᱞᱤ ᱵᱟᱯᱞᱟ ᱚᱲᱟᱜ ᱪᱟᱞᱟᱜ ᱞᱟᱹᱜᱤᱫ ᱞᱮᱱᱟ ᱜᱟᱯᱟ, ᱛᱚ ᱚᱱᱟ ᱠᱷᱟᱹᱛᱤᱨ ᱛᱮ ᱤᱧ ᱠᱟᱹᱴᱤᱡ ᱢᱮᱦᱮᱱᱫᱤ ᱦᱚᱨᱚᱜ ᱪᱟᱞᱟᱣ ᱞᱮᱱᱟᱹᱧ, ᱛᱚ ᱢᱮᱦᱮᱱᱫᱤ ᱦᱚᱨᱚᱜ ᱟᱹᱜᱩ ᱠᱟᱹᱧ᱾ ᱚᱱᱟ ᱱᱤᱛᱚᱜ ᱫᱚ ᱵᱟᱝ ᱫᱟᱲᱮᱜ ᱠᱟᱹᱱᱟᱹᱧ᱾ ᱪᱮᱫ ᱪᱤᱠᱟᱹᱭᱟᱹᱧ ᱟᱢ ᱜᱮ ᱞᱟᱹᱭ ᱢᱮ᱾ ᱪᱮᱫ ᱪᱤᱠᱟᱹᱭᱟᱹᱧ? ᱛᱮᱦᱮᱧ ᱜᱮ ᱢᱟᱲᱟᱝ ᱨᱮ ᱦᱚᱲ ᱟᱨ ᱢᱟᱲᱟᱝ ᱨᱮ ᱦᱚᱨᱚᱜ ᱞᱮᱠᱷᱟᱱ ᱢᱟ ᱠᱟᱞᱟᱨ ᱢᱟ ᱪᱟᱵᱟᱜ ᱫᱚ, ᱚᱱᱟ ᱠᱷᱟᱹᱛᱤᱨ ᱛᱮ᱾ ᱤᱧᱟᱹᱜ ᱵᱟᱝ ᱪᱟᱵᱟᱜ ᱠᱟᱱ ᱫᱚ, ᱢᱤᱫ ᱥᱚᱯᱛᱟ ᱞᱟᱦᱟ ᱨᱤᱧ ᱦᱚᱨᱚᱜ ᱟᱠᱟᱫ, ᱪᱟᱵᱟᱜ ᱟᱨ ᱱᱤᱭᱟᱹ ᱱᱚᱨᱢᱟᱞ ᱴᱟᱭᱤᱢ ᱨᱮ ᱛᱤᱱᱟᱹᱜ ᱴᱟᱭᱤᱢ ᱛᱟᱦᱮᱱ ᱠᱟᱱᱟ? ᱱᱤᱭᱟᱹ ᱵᱟᱨ ᱥᱤᱰᱩᱞ ᱮᱛᱚ ᱴᱟᱭᱤᱴ, ᱢᱟᱱᱮ ᱠᱟᱹᱴᱤᱡ ᱪᱩᱞᱩᱝ ᱚᱠᱛᱚ ᱵᱟᱹᱞᱤᱧ ᱧᱟᱢ ᱟᱠᱟᱫ ᱞᱤᱧ ᱡᱮ ᱛᱟᱞᱟᱨᱮ ᱪᱟᱞᱟᱣ ᱠᱟᱛᱮ ᱠᱟᱹᱴᱤᱡ ᱢᱮᱦᱮᱱᱫᱤ ᱦᱚᱨᱚᱜ ᱦᱤᱡᱩᱜ ᱟᱹᱧ᱾ ᱛᱚ ᱱᱚᱜᱼᱚᱭ ᱱᱤᱛᱚᱜ ᱦᱚᱨᱚᱜ ᱟᱹᱜᱩ ᱠᱟᱜ ᱟᱹᱧ ᱱᱟᱦᱟᱜ, ᱟᱨ ᱫᱮᱠᱷᱤ ᱟᱨ 15-20 ᱢᱤᱱᱤᱴ ᱜᱟᱱ ᱫᱚᱦᱚᱭᱟᱹᱧ, ᱛᱟᱨᱯᱚᱨ ᱚᱪᱚᱜᱟᱹᱧ ᱦᱟᱸᱜ᱾ ᱪᱚᱞᱚ᱾ ᱡᱚᱢ ᱦᱩᱭ ᱠᱮᱜᱼᱟᱢ? ᱦᱮᱸ, ᱫᱟᱠᱟ ᱠᱚᱧ ᱡᱚᱢ ᱠᱮᱜᱼᱟ, ᱮᱵᱟᱨ ᱫᱚ ᱨᱟᱱᱤᱧ ᱡᱚᱢᱮᱫ ᱛᱟᱦᱮᱸ᱾ ᱟᱨ ᱯᱮᱠᱤᱝ ᱫᱚ ᱜᱟᱯᱟ ᱞᱟᱹᱜᱤᱫ? ᱤᱧ ᱫᱚ ᱯᱮᱠᱤᱝ ᱠᱟᱛᱮ ᱜᱤᱧ ᱦᱮᱡ ᱟᱠᱟᱱᱟ, ᱤᱧ ᱫᱚ ᱫᱚᱦᱲᱟ ᱫᱚ ᱵᱟᱹᱧ ᱯᱮᱠᱤᱝ᱾ ᱟᱢᱟᱜ ᱯᱮᱠᱤᱝ? ᱤᱧᱟᱹᱜ ᱯᱮᱠᱤᱝ, ᱟᱱᱯᱮᱠᱤᱝ ᱡᱚᱛᱚ ᱦᱩᱭᱩᱜ ᱠᱟᱱᱟ᱾ ᱜᱤᱫᱽᱨᱟᱹ ᱛᱟᱦᱮᱸ ᱞᱮᱠᱷᱟᱱ ᱡᱟ ᱦᱩᱭᱩᱜᱼᱟ᱾ ᱟᱹᱞᱤᱧ ᱵᱟᱱᱟ ᱦᱚᱲ ᱜᱮ ᱯᱨᱮᱜᱱᱮᱱᱥᱤ ᱯᱚᱨᱮ ᱩᱞᱴᱟᱹ᱾ ᱱᱩᱭ ᱫᱚ ᱯᱨᱮᱜᱱᱮᱱᱥᱤ ᱯᱚᱨᱮ ᱯᱩᱨᱟᱹ ᱩᱥᱩᱫ ᱪᱟᱵᱟ ᱟᱠᱟᱱᱟ ᱟᱨ ᱯᱨᱮᱜᱱᱮᱱᱥᱤ ᱯᱚᱨᱮ ᱤᱧ ᱫᱚ ᱯᱩᱨᱟᱹ ᱢᱚᱴᱟ ᱪᱟᱵᱟ ᱟᱠᱟᱱᱟᱹᱧ᱾ ᱚᱠᱚᱭᱟᱜ ᱚᱠᱟ ᱞᱮᱠᱟ, ᱦᱮᱸ? ᱩᱥᱩᱫ ᱫᱚ ᱵᱟᱝ ᱠᱟᱱᱟ, ᱚᱱᱟ ᱥᱞᱤᱢ ᱞᱟᱹᱭ ᱜᱮᱭᱟ ᱵᱚᱱ, ᱛᱟᱭ ᱛᱚ? ᱥᱞᱤᱢ᱾ ᱥᱞᱤᱢ ᱯᱷᱤᱜᱟᱨ ᱚᱱᱟ ᱫᱚ᱾ ᱟᱪᱪᱷᱟ, ᱱᱚᱣᱟ ᱫᱚ ᱥᱞᱤᱢ, ᱛᱟᱦᱞᱮ ᱤᱧᱟᱹᱜ ᱫᱚ ᱪᱮᱫ ᱞᱟᱹᱭ ᱜᱮᱭᱟ ᱠᱚ? ᱦᱮᱞᱫᱤ᱾ ᱤᱧ ᱫᱚ ᱦᱮᱞᱫᱤ ᱠᱟᱹᱱᱟᱹᱧ᱾ 58 ᱠᱮᱡᱤ ᱫᱚ ᱪᱮᱫ ᱞᱟᱹᱭᱟ ᱠᱚ? ᱥᱞᱤᱢ ᱜᱮᱛᱚ ᱞᱟᱹᱭᱟ ᱠᱚ᱾ 55, ᱵᱟᱝ, ᱤᱧᱟᱹᱜ ᱢᱚᱛᱮ 58 ᱫᱚ ᱴᱷᱤᱠ ᱜᱮ ᱛᱤᱧᱟ᱾ ᱟᱡᱟᱜ ᱫᱚ ᱯᱩᱨᱟᱹ ᱴᱷᱤᱠ ᱴᱷᱟᱠ ᱜᱮᱭᱟ᱾ ᱟᱡᱟᱜ ᱦᱤᱥᱟᱹᱵ ᱛᱮ ᱟᱡᱟᱜ ᱴᱷᱤᱠ ᱴᱷᱟᱠ ᱜᱮᱭᱟ᱾ ᱤᱧᱟᱹᱜ ᱦᱤᱥᱟᱹᱵ ᱛᱮ ᱤᱧᱟᱹᱜ ᱦᱚᱸ ᱴᱷᱤᱠ ᱴᱷᱟᱠ ᱜᱮᱭᱟ ᱱᱟ ᱵᱟᱝ? ᱟᱨ ᱢᱟ ᱦᱤᱥᱟᱹᱵ ᱛᱮ ᱢᱟ ᱦᱚᱸ ᱴᱷᱤᱠ ᱴᱷᱟᱠ ᱜᱮᱭᱟ᱾ ᱤᱧᱟᱹᱜ ᱴᱷᱤᱠ ᱜᱮᱭᱟ, ᱵᱮᱥᱤ ᱫᱚ ᱵᱟᱝ, 80 ᱠᱮᱡᱤ᱾ ᱟᱨ ᱛᱮᱦᱮᱧ ᱵᱮᱥ ᱞᱮᱠᱟ ᱵᱷᱤᱰᱤᱭᱳ ᱵᱟᱞᱮ ᱠᱚᱨᱟᱣ ᱫᱟᱲᱮ ᱞᱮᱜᱼᱟ ᱞᱮ᱾ ᱟᱨ ᱱᱤᱛᱚᱜ ᱡᱚᱢ ᱵᱟᱲᱟ ᱦᱩᱭᱱᱟ, ᱱᱤᱛᱚᱜ ᱡᱟᱹᱯᱤᱫ ᱟᱞᱮ ᱱᱟ᱾ ᱛᱮᱦᱮᱧ ᱫᱚ ᱮᱠᱫᱚᱢ ᱦᱩᱰᱤᱧ ᱥᱟ ᱜᱮ ᱵᱞᱚᱜ ᱛᱟᱦᱮᱱᱟ᱾ ᱫᱮᱠᱷᱤ ᱜᱟᱯᱟ ᱢᱟ ᱵᱟᱯᱞᱟ ᱚᱲᱟᱜ ᱥᱮᱱᱚᱜ ᱟᱞᱮ ᱱᱟᱦᱟᱜ᱾ ᱛᱚ ᱜᱟᱯᱟ ᱦᱚᱸ ᱥᱟᱡ ᱥᱟᱯᱲᱟᱣ ᱠᱟᱛᱮ ᱨᱮᱰᱤ ᱠᱟᱛᱮ ᱩᱰᱩᱠᱚᱜ ᱟᱞᱮ ᱱᱟᱦᱟᱜ᱾ ᱛᱚ ᱜᱟᱯᱟ ᱠᱷᱚᱱᱟᱜ ᱵᱞᱚᱜ ᱴᱷᱤᱠ ᱴᱷᱟᱠ ᱛᱟᱦᱮᱱᱟ᱾ ᱛᱮᱦᱮᱧ ᱮᱠᱫᱚᱢ ᱚᱠᱛᱚ ᱜᱮ ᱵᱟᱝ ᱧᱟᱢ ᱠᱟᱱᱟ ᱡᱮ ᱵᱮᱥ ᱞᱮᱠᱟ ᱵᱞᱚᱜ ᱵᱮᱱᱟᱣ᱾ ᱟᱢ ᱫᱚ ᱚᱠᱟᱨᱮ ᱡᱟᱹᱯᱤᱫᱟᱢ? ᱱᱚᱰᱮ ᱡᱟᱹᱯᱤᱫᱟᱢ ᱛᱚ? ᱟᱢ ᱫᱚ ᱪᱚᱞᱚ, ᱦᱟᱸᱰᱮ ᱪᱚᱞᱚ᱾ ᱤᱧᱟᱹᱜ ᱪᱷᱟᱫᱽ ᱪᱮᱛᱟᱱ᱾ ᱮ ᱵᱷᱟᱭ, ᱪᱷᱟᱫᱽ ᱪᱮᱛᱟᱱ ᱠᱷᱚᱱ ᱞᱩᱜᱽᱲᱤ ᱦᱚᱸ ᱵᱟᱝ ᱩᱰᱩᱠ ᱠᱟᱱᱟ᱾ ᱥᱟᱹᱨᱤ ᱠᱟᱛᱷᱟ ᱛᱚ, ᱞᱩᱜᱽᱲᱤ ᱦᱚᱸ ᱢᱮᱱᱟᱜ ᱜᱮᱭᱟ᱾ ᱛᱟᱦᱮᱱᱟ ᱠᱤ? ᱵᱟᱝ ᱟᱹᱜᱩ᱾ ᱡᱩᱫᱤ ᱫᱟᱜᱽ ᱠᱷᱟᱱ? ᱛᱚ ᱱᱤᱛᱚᱜ ᱪᱷᱟᱫᱽ ᱠᱟᱹᱴᱤᱡ ᱥᱮᱱ ᱦᱩᱭᱩᱜᱼᱟ, ᱪᱷᱟᱫᱽ ᱠᱷᱚᱱ ᱞᱩᱜᱽᱲᱤ ᱟᱹᱜᱩ ᱦᱩᱭᱩᱜᱼᱟ᱾ ᱟᱨ ᱤᱧᱟᱹᱜ ᱠᱚᱞᱮ ᱨᱮᱢᱟ ᱤᱧ ᱵᱤᱴᱤ ᱢᱮᱱᱟᱭ, ᱱᱩᱭ ᱜᱮ ᱪᱟᱞᱟᱣ ᱦᱩᱭᱩᱜ ᱛᱟᱭᱟ ᱵᱟᱫᱽᱫᱷᱚ ᱛᱮ, ᱱᱟᱦᱞᱮ ᱮᱠᱞᱟᱜ ᱟᱭ ᱯᱚᱢᱯᱤ ᱫᱚ᱾ ᱛᱚ ᱪᱚᱞᱚ, ᱛᱮᱦᱮᱧᱟᱜ ᱵᱞᱚᱜ ᱫᱚ ᱱᱚᱰᱮ ᱜᱮ ᱢᱩᱪᱟᱹᱫ ᱞᱮᱜᱮ ᱞᱤᱧ, ᱫᱮᱠᱷᱟᱜ ᱟᱵᱚᱱ ᱟᱵᱟᱨ ᱱᱮᱠᱥᱴ ᱵᱞᱚᱜ ᱨᱮ᱾ ᱛᱮᱦᱮᱧ ᱫᱚ ᱠᱟᱹᱴᱤᱡ ᱪᱩᱞᱩᱝ ᱱᱚᱝᱠᱟ ᱜᱮ ᱧᱮᱞ ᱠᱟᱜ ᱯᱮ, ᱜᱟᱯᱟ ᱠᱷᱚᱱ ᱵᱮᱥ ᱵᱮᱥ ᱵᱞᱚᱜ ᱦᱤᱡᱩᱜᱼᱟ ᱱᱟᱦᱟᱜ, ᱛᱟᱭ ᱛᱚ? ᱦᱮᱸ, ᱵᱮᱥ ᱵᱮᱥ, ᱞᱟᱸᱜᱟ ᱪᱟᱵᱟ ᱟᱠᱟᱱᱟ᱾ ᱛᱚ ᱴᱷᱤᱠ ᱜᱮᱭᱟ, ᱴᱟᱴᱟ, ᱵᱟᱭ ᱵᱟᱭ, ᱥᱟᱹᱜᱩᱱ ᱧᱤᱫᱟᱹ᱾ ᱥᱟᱹᱜᱩᱱ ᱧᱤᱫᱟᱹ᱾